ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱟᱢ ᱵᱮᱝᱜᱚᱞ ᱯᱚᱱᱚᱛ ᱠᱷᱚᱱᱟᱜ ᱤᱧ ᱢᱮᱱᱮᱫ᱾ ᱛᱮᱦᱮᱧ ᱫᱚ ᱦᱩᱭᱩᱜ ᱠᱟᱱ ᱚᱛᱮ ᱢᱟᱦᱟ, 1977 ᱥᱟᱞ ᱞᱮᱠᱟ ᱛᱮᱫᱚ, ᱢᱟᱦᱟ ᱢᱟᱹᱦᱤᱛ ᱞᱮᱠᱟ ᱛᱮᱫᱚ ᱛᱮᱦᱮᱧ ᱫᱚ ᱵᱟᱹᱭᱥᱟᱹᱠᱷ ᱵᱚᱸᱜᱟ ᱠᱩᱱᱟᱹᱢᱤ ᱠᱟᱛᱮᱫ 28 ᱢᱟᱹᱦᱤᱛ ᱠᱟᱱ᱾ ᱛᱮᱦᱮᱧ ᱫᱚ ᱚᱛᱮ ᱢᱟᱦᱟ᱾ ᱢᱟ ᱜᱩᱨᱩ ᱜᱚᱢᱠᱮ ᱯᱚᱱᱰᱤᱛ ᱨᱟᱹᱜᱷᱩ ᱢᱩᱨᱢᱩ ᱦᱤᱛᱞᱟᱹᱭ, ᱥᱟᱨᱱᱟ ᱫᱷᱚᱨᱚᱢ ᱦᱤᱛᱞᱟᱹᱭ, ᱢᱟᱨᱟᱝ ᱵᱩᱨᱩ ᱦᱤᱨᱞᱟᱹ᱾ ᱟᱵᱚ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ ᱛᱟᱵᱚᱱᱟ᱾ ᱦᱤᱛᱟᱹᱞ ᱫᱚ ᱚᱠᱟ ᱠᱷᱚᱱᱟᱜ ᱧᱩᱛᱩᱢᱮᱱ ᱧᱮᱞᱮᱫ ᱛᱟᱵᱚᱱ ᱤᱧ ᱢᱟ ᱟᱜᱮᱧ ᱦᱤᱛᱟᱹᱞ ᱠᱷᱚᱱ ᱠᱷᱟᱱᱤᱧ ᱢᱮᱱ ᱞᱮᱫ, ᱜᱩᱨᱩ ᱜᱚᱢᱠᱮ ᱯᱚᱱᱰᱤᱛ ᱨᱟᱹᱜᱷᱩ ᱢᱩᱨᱢᱩ ᱫᱚ ᱢᱟᱲᱟᱝ ᱫᱚᱭ ᱚᱞ ᱞᱮᱫ ᱥᱟᱨᱱᱟ ᱫᱷᱚᱨᱚᱢ ᱦᱤᱛᱟᱹᱞᱟᱹᱭ ᱜᱮ ᱦᱤᱛᱟᱹᱞ ᱟᱠᱟᱱ, ᱦᱤᱛᱟᱹᱞᱟᱹᱭ ᱜᱮ ᱦᱤᱛᱟᱹᱞ ᱠᱮᱫᱟᱭ᱾ ᱚᱱᱟ ᱠᱷᱟᱹᱛᱤᱨ ᱚᱱᱟ ᱡᱚᱯᱲᱟᱣ ᱠᱟᱛᱮᱫ ᱢᱮᱱᱟᱜᱼᱟ ᱥᱟᱨᱱᱟ ᱫᱷᱚᱨᱚᱢ ᱢᱟᱲᱟᱝ ᱫᱚ ᱟᱨ ᱵᱟᱝ ᱦᱤᱛᱟᱹᱞ, ᱚᱱᱟ ᱛᱮᱜᱮ ᱦᱤᱛᱟᱹᱞ ᱫᱚ ᱚᱱᱟ ᱨᱮᱱᱟᱜ ᱜᱮ ᱠᱟᱱ᱾ ᱢᱟ ᱮᱸᱜᱟᱧ ᱠᱚ ᱟᱯᱩᱧ ᱠᱚᱧ ᱞᱟᱹᱭᱮᱫ ᱛᱟᱵᱚᱱᱟ᱾ ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱢ ᱚᱝ ᱠᱮᱫ, ᱦᱟᱸᱥ ᱦᱟᱸᱥᱞᱤ ᱡᱤᱣᱤ ᱫᱚ ᱠᱤᱱ ᱵᱟᱨᱰᱩ ᱟᱬᱜᱚᱭᱮᱱ᱾ ᱱᱚᱣᱟ ᱨᱮᱱᱟᱜ ᱚᱨᱛᱷᱚ ᱫᱚ ᱦᱩᱭᱩᱜ ᱠᱟᱱᱟ, ᱢᱮᱱᱮᱛ ᱫᱚ ᱦᱩᱭᱩᱜ ᱠᱟᱱᱟ, ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱢ ᱚᱝ ᱠᱮᱫ᱾ ᱫᱷᱟᱹᱨᱛᱤ ᱪᱮᱛᱟᱱ ᱡᱤᱣᱤ ᱥᱤᱨᱤᱡ ᱫᱷᱚᱨᱢᱚ ᱟᱫᱚᱭ ᱚᱝ ᱠᱮᱫ᱾ ᱚᱠᱟ ᱞᱮᱠᱟ? ᱚᱱᱟᱜᱮ ᱚᱝ ᱠᱮᱫ᱾ ᱦᱟᱸᱥ ᱦᱟᱸᱥᱞᱤ ᱡᱤᱣᱤ ᱫᱚ ᱠᱤᱱ ᱵᱟᱨᱰᱩ ᱟᱬᱜᱚᱭᱮᱱ᱾ ᱚᱝ ᱠᱮᱫ ᱠᱷᱟᱱᱮ, ᱚᱱᱟᱜᱮ ᱱᱚᱰᱮ ᱢᱮᱱᱮᱛ ᱫᱚ ᱵᱩᱡᱷᱟᱹᱜ ᱠᱟᱱ᱾ ᱢᱟ ᱮᱸᱜᱟᱧ ᱠᱚ ᱟᱯᱩᱧ ᱠᱚ, ᱡᱟᱦᱟᱸ ᱦᱤᱛᱟᱹᱞ, ᱦᱚᱸᱜᱼᱚᱭ ᱡᱟᱦᱟᱸ, ᱱᱚᱣᱟ ᱫᱚ ᱢᱟᱲᱟᱝ ᱫᱚ, ᱢᱟᱲᱟᱝ ᱦᱟᱹᱴᱤᱧ ᱦᱤᱛᱟᱹᱞ ᱫᱚ ᱦᱚᱸᱜᱼᱚᱭ ᱥᱟᱨᱱᱟ ᱫᱷᱚᱨᱚᱢ ᱦᱤᱛᱞᱟᱹᱭ ᱟᱨ ᱵᱟᱝ ᱦᱤᱛᱟᱹᱞ᱾ ᱢᱮᱱᱮᱛ ᱫᱚ ᱥᱟᱨᱱᱟ ᱫᱷᱚᱨᱚᱢ ᱦᱤᱛᱞᱟᱹᱭ ᱢᱟᱲᱟᱝ ᱜᱮ ᱚᱞ ᱞᱮᱫ, ᱚᱱᱟ ᱠᱷᱚᱱᱟᱜ ᱜᱮ ᱦᱤᱛᱟᱹᱞ ᱠᱮᱫ ᱢᱩᱪᱟᱹᱫ ᱨᱮᱫᱚ᱾ ᱚᱞᱤᱡ ᱫᱚ ᱯᱚᱱᱰᱤᱛ ᱨᱟᱹᱜᱷᱩ ᱢᱩᱨᱢᱩ, ᱡᱟᱦᱟᱸ ᱜᱩᱨᱩ ᱜᱚᱢᱠᱮ᱾ ᱢᱟ ᱟᱵᱚᱣᱟᱜ ᱫᱷᱚᱨᱚᱢ ᱜᱨᱚᱱᱛᱷᱚ ᱦᱤᱛᱟᱹᱞ ᱠᱟᱱ ᱢᱟᱲᱟᱝ ᱦᱟᱹᱴᱤᱧ ᱧᱮᱞ ᱛᱟᱵᱚᱱ ᱯᱮ, ᱪᱮᱫᱚᱜ ᱛᱟᱵᱚᱱ ᱯᱮ᱾ ᱜᱩᱨᱩ ᱜᱚᱢᱠᱮ ᱫᱚᱭ ᱢᱮᱱ ᱟᱠᱟᱫ, ᱤᱧ ᱫᱚ ᱥᱟᱨᱱᱟ ᱫᱷᱚᱨᱚᱢ, ᱫᱷᱚᱨᱚᱢ ᱜᱩᱨᱩ, ᱤᱧ ᱫᱚ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱢᱟᱧ ᱞᱟᱹᱭᱮᱫ, ᱱᱚᱰᱮ ᱠᱷᱚᱱᱤᱧ ᱢᱩᱪᱟᱹᱫ ᱠᱮᱫᱟ᱾ ᱟᱨᱚᱧ ᱨᱚᱲ ᱛᱟᱵᱚᱱᱟ ᱛᱟᱭᱚᱢ ᱫᱟᱨᱟᱢ᱾ ᱡᱚᱦᱟᱨ᱾